ᱩᱠᱩᱨᱮ ᱠᱚᱭᱡᱚᱝ᱾ ᱢᱟᱹᱛᱤ ᱚᱞ ᱟᱠᱟᱫ 6 ᱨᱮᱭᱟᱜ 5 ᱠᱷᱚᱱ 6 ᱦᱟᱹᱴᱤᱧ ᱫᱷᱟᱹᱵᱤᱡ᱾ ᱟᱨ ᱯᱮ ᱠᱚᱭᱡᱚᱝ ᱨᱮ ᱯᱷᱟᱹᱥᱤᱭᱟᱹᱨᱟ ᱦᱚᱲ ᱠᱚ ᱞᱮᱠᱟ ᱫᱚ ᱟᱞᱚᱯᱮ ᱦᱩᱭᱩᱜᱼᱟ᱾ ᱩᱱᱠᱩ ᱫᱚ ᱦᱚᱲ ᱠᱚ ᱴᱷᱮᱱ ᱧᱮᱞ ᱚᱪᱚᱜ ᱞᱟᱹᱜᱤᱫ ᱥᱮᱱᱚᱜᱚᱜ ᱠᱚᱨᱮ ᱟᱨ ᱠᱩᱞᱦᱤ ᱠᱚ ᱨᱮᱭᱟᱜ ᱫᱚᱵᱟᱹᱴᱤᱭᱟᱹ ᱠᱚᱨᱮ ᱛᱤᱸᱜᱩ ᱠᱟᱛᱮ ᱠᱚᱭᱡᱚᱝ ᱠᱚ ᱠᱩᱥᱤᱭᱟᱜ ᱠᱟᱱᱟ᱾ ᱥᱟᱹᱨᱤᱱᱟᱜ ᱜᱤᱧ ᱢᱮᱛᱟᱯᱮ ᱠᱟᱱᱟ, ᱩᱱᱠᱩ ᱫᱚ ᱟᱠᱚᱣᱟᱜ ᱠᱩᱲᱟᱹᱭ ᱠᱚ ᱧᱟᱢ ᱟᱠᱟᱫᱟ᱾ 6 ᱨᱮᱭ ᱢᱮᱱᱮᱫᱟ, ᱢᱮᱱᱠᱷᱟᱱ ᱟᱢᱮᱢ ᱠᱚᱭᱡᱚᱝ ᱠᱷᱟᱱ ᱟᱢᱟᱜ ᱚᱲᱟᱜ ᱵᱷᱤᱛᱨᱤ ᱛᱮ ᱵᱚᱞᱚᱜ ᱢᱮ ᱟᱨ ᱥᱤᱞᱯᱤᱧ ᱥᱤᱧ ᱠᱟᱛᱮ ᱩᱠᱩᱨᱮ ᱧᱮᱧᱮᱞ ᱠᱟᱹᱱᱤᱡ ᱟᱹᱯᱩᱧ ᱴᱷᱮᱡ ᱠᱚᱭ ᱡᱚᱝ ᱢᱮ, ᱟᱨ ᱩᱠᱩᱨᱮ ᱧᱮᱧᱮᱞ ᱠᱟᱹᱱᱤᱡ ᱟᱹᱯᱩᱧ ᱫᱚ ᱠᱩᱲᱟᱹᱭᱮ ᱮᱢᱟᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱵᱟᱭᱵᱮᱞ ᱦᱚᱛᱮᱛᱮ ᱤᱥᱥᱚᱨ ᱟᱵᱚ ᱫᱚ ᱟᱹᱰᱤ ᱞᱟᱹᱴᱩ ᱠᱟᱛᱷᱟᱭ ᱢᱮᱛᱟᱵᱚᱱ ᱠᱟᱱᱟ᱾ ᱱᱤᱭᱟᱹ ᱠᱟᱛᱷᱟ ᱫᱚ ᱢᱚᱱᱮᱨᱮ ᱨᱮᱵᱮᱫ ᱫᱚᱦᱚᱭ ᱠᱟᱛᱷᱟ ᱠᱟᱱᱟ᱾ ᱤᱥᱥᱚᱨ ᱫᱚ ᱟᱵᱚ ᱱᱚᱝᱠᱟᱭ ᱜᱟᱞᱢᱟᱨᱟᱣ ᱵᱚᱱ ᱠᱟᱱᱟ, ᱟᱨ ᱯᱮ ᱠᱚᱭ ᱡᱚᱝ ᱨᱮ ᱯᱷᱟᱹᱥᱤᱭᱟᱹᱨᱟ ᱦᱚᱲ ᱠᱚ ᱞᱮᱠᱟ ᱫᱚ ᱟᱞᱚᱯᱮ ᱦᱩᱭᱩᱜᱼᱟ᱾ ᱩᱱᱠᱩ ᱫᱚ ᱦᱚᱲ ᱠᱚ ᱴᱷᱮᱱ ᱧᱮᱞ ᱚᱪᱚᱜ ᱞᱟᱹᱜᱤᱫ ᱥᱮᱱᱚᱜ ᱠᱚᱨᱮ ᱟᱨ ᱠᱩᱞᱦᱤ ᱠᱚ ᱨᱮᱭᱟᱜ ᱫᱚᱵᱟᱹᱴᱤᱭᱟᱹ ᱠᱚᱨᱮ ᱛᱤᱸᱜᱩ ᱠᱟᱛᱮ ᱠᱚᱭ ᱡᱚᱝ ᱠᱚ ᱠᱩᱥᱤᱭᱟᱜ ᱠᱟᱱᱟ᱾ ᱱᱤᱭᱟᱹ ᱠᱟᱛᱷᱟ ᱫᱚ ᱱᱤᱝᱠᱟ ᱠᱟᱱᱟ, ᱟᱭᱢᱟ ᱦᱚᱲ ᱦᱚᱲ ᱠᱚ ᱴᱷᱮᱱ ᱧᱮᱞ ᱚᱪᱚᱜ ᱞᱟᱹᱜᱤᱫ ᱟᱭᱢᱟ ᱡᱟᱭᱜᱟ ᱨᱮ ᱤᱥᱥᱚᱨ ᱥᱮᱵᱟ ᱫᱮᱣᱟ ᱞᱟᱹᱜᱤᱫ ᱠᱚ ᱮᱦᱚᱵ ᱜᱚᱫᱮᱜ ᱠᱟᱱᱟ, ᱡᱟᱦᱟᱸ ᱴᱷᱮᱱ ᱜᱮ᱾ ᱢᱮᱱᱠᱷᱟᱱ ᱟᱵᱚᱨᱮᱱ ᱯᱨᱚᱵᱷᱩ ᱡᱤᱥᱩ ᱤᱥᱥᱚᱨᱮ ᱢᱮᱱᱮᱫ ᱠᱟᱱᱟ, ᱤᱧ ᱫᱚ ᱚᱱᱠᱟ ᱟᱹᱣᱲᱤ ᱜᱮ ᱟᱞᱚᱯᱮ ᱫᱮᱣᱟ ᱥᱮᱣᱟᱣᱟᱹᱧᱟᱹ᱾ ᱡᱩᱫᱤ ᱤᱧᱮᱢ ᱫᱮᱣᱟ ᱥᱮᱣᱟᱣᱟᱹᱧ ᱠᱷᱟᱱ, ᱛᱚᱵᱮ 6 ᱨᱮᱫᱚᱭ ᱱᱚᱝᱠᱟᱭ ᱢᱮᱱᱮᱫᱟ, ᱢᱮᱱᱠᱷᱟᱱ ᱟᱢᱮᱢ ᱠᱚᱭ ᱡᱚᱝ ᱠᱷᱟᱱ ᱟᱢᱟᱜ ᱚᱲᱟᱜ ᱵᱷᱤᱛᱨᱤ ᱛᱮ ᱵᱚᱞᱚᱜ ᱢᱮ ᱟᱨ ᱥᱤᱞᱯᱤᱧ ᱥᱤᱧ ᱠᱟᱛᱮ ᱩᱠᱩᱨᱮ ᱧᱮᱧᱮᱞ ᱠᱟᱹᱱᱤᱡ ᱟᱹᱯᱩᱧ ᱴᱷᱮᱱ ᱠᱚᱭ ᱡᱚᱝ ᱢᱮ᱾ ᱚᱠᱚᱭ ᱤᱥᱥᱚᱨ ᱫᱚ ᱟᱵᱚ ᱱᱤᱛ ᱫᱷᱟᱹᱨᱤᱡ ᱟᱹᱣᱨᱤ ᱵᱚ ᱧᱮᱞᱮᱭᱟ᱾ ᱚᱲᱟᱜ ᱵᱷᱤᱛᱨᱤ ᱨᱮ ᱵᱚᱞᱚᱜ ᱢᱮ, ᱥᱤᱞᱯᱤᱧ ᱥᱤᱧ ᱢᱮ ᱟᱨ ᱩᱱᱤ ᱴᱷᱮᱱ ᱠᱚᱭ ᱡᱚᱝ ᱢᱮ, ᱟᱨ ᱤᱥᱥᱚᱨ ᱫᱚ ᱟᱢᱟᱜ ᱠᱚᱭ ᱡᱚᱝ ᱮ ᱟᱸᱡᱚᱢ ᱛᱟᱢᱟ ᱟᱨ ᱚᱱᱟ ᱠᱚᱭ ᱡᱚᱝᱟᱜ ᱮ ᱯᱩᱨᱟᱹᱣ ᱛᱟᱢᱟ᱾ ᱢᱮᱱᱠᱷᱟᱱ ᱦᱚᱲ ᱠᱚ ᱮᱴᱟᱜ ᱦᱚᱲ ᱠᱚ ᱞᱮᱠᱟᱢ ᱠᱚᱭ ᱞᱮᱠᱷᱟᱱ ᱫᱚ ᱚᱦᱚᱜᱮ ᱟᱢᱨᱮᱱ ᱤᱥᱥᱚᱨ ᱫᱚᱭ ᱟᱸᱡᱚᱢ ᱠᱮᱛᱟᱢᱟ᱾ ᱪᱮᱫᱟᱜ ᱟᱢ ᱫᱚ ᱦᱚᱲ ᱴᱷᱮᱱ ᱧᱮᱞ ᱚᱪᱚᱜ ᱞᱟᱹᱜᱤᱫ ᱮᱢ ᱠᱚᱭ ᱡᱚᱝ ᱠᱟᱱᱟ᱾ ᱵᱟᱭᱵᱮᱞ ᱨᱮ ᱱᱤᱭᱟᱹ ᱟᱹᱰᱤ ᱢᱚᱡᱽ ᱛᱮ ᱚᱞ ᱢᱮᱱᱟᱜᱼᱟ᱾ ᱢᱟᱹᱛᱤ ᱚᱞ ᱟᱠᱟᱫ 6 ᱨᱮᱭᱟᱜ 5 ᱟᱨ 6 ᱦᱟᱹᱴᱤᱧ ᱨᱮ ᱚᱞ ᱢᱮᱱᱟᱜᱼᱟ᱾ ᱦᱮᱸ ᱢᱟ ᱛᱚᱵᱮ ᱛᱮᱦᱮᱧ ᱫᱚ ᱱᱤᱝᱠᱟ ᱜᱮ, ᱟᱨ ᱵᱚᱱ ᱧᱟᱯᱟᱢᱟ ᱤᱥᱥᱚᱨᱟᱜ ᱱᱟᱣᱟ ᱠᱟᱛᱷᱟ ᱟᱹᱜᱩ ᱠᱟᱛᱮ᱾ ᱥᱟᱱᱟᱢ ᱠᱚᱜᱮ ᱡᱤᱥᱩ ᱢᱟᱨᱟᱝ᱾